ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ ᱱᱤᱛᱚᱜ ᱫᱚ᱾ ᱛᱮᱦᱮᱧ ᱧᱤᱫᱟᱹ ᱵᱮᱲᱟ ᱦᱚᱸ ᱥᱮᱢ ᱚᱱᱠᱟ ᱵᱟᱵᱟ ᱠᱟᱹᱴᱤᱡ ᱮ ᱪᱮᱪᱟᱜ ᱠᱟᱱ ᱛᱟᱦᱮᱸᱫ᱾ ᱪᱮᱫ ᱞᱟᱹᱜᱤᱫ ᱪᱮᱪᱟᱜ ᱠᱟᱱ ᱛᱟᱦᱮᱸᱫ? ᱢᱟᱱᱮ ᱨᱩᱣᱟᱹ ᱫᱚ ᱵᱟᱝ ᱦᱮᱡ ᱟᱫᱮ ᱛᱟᱦᱮᱸᱫ ᱧᱤᱫᱟᱹ ᱫᱚ, ᱠᱷᱟᱹᱞᱤ ᱢᱟᱱᱮ ᱚᱥᱩᱵᱤᱫᱷᱟ ᱦᱚᱭᱛᱳ ᱵᱩᱡᱷᱟᱹᱣᱮᱫ ᱛᱟᱦᱮᱸᱫ ᱠᱟᱹᱴᱤᱡ ᱦᱚᱲᱢᱚ ᱨᱮ, ᱳᱭ ᱡᱚᱱᱱᱚ ᱠᱟᱹᱴᱤᱡ ᱮ ᱜᱩᱞᱮᱫ ᱛᱟᱦᱮᱸᱫ ᱧᱤᱫᱟᱹ ᱵᱮᱲᱟ᱾ ᱟᱨ ᱱᱤᱛᱚᱜ ᱫᱚ ᱠᱷᱮᱞ ᱠᱟᱱᱟ, ᱥᱤᱧ ᱵᱮᱲᱟ ᱫᱚ ᱴᱷᱤᱠ ᱜᱮ ᱢᱮᱱᱟᱭᱟ, ᱠᱷᱮᱞ ᱠᱟᱱᱟ, ᱧᱤᱫᱟᱹ ᱜᱮ ᱠᱟᱹᱴᱤᱡ ᱮ ᱜᱩᱞ ᱵᱟᱲᱟᱭᱮᱫᱟ᱾ ᱟᱨ ᱛᱮᱦᱮᱧ ᱫᱚ ᱥᱮᱛᱟᱜ ᱠᱷᱚᱱ ᱮᱠᱫᱚᱢᱮ ᱫᱟᱜ ᱮᱫᱟ, ᱱᱤᱛᱚᱜ ᱟᱹᱰᱤ ᱩᱥᱛᱟᱹᱨ ᱵᱟᱡᱟᱣ ᱠᱟᱱᱟ, 1ᱴᱟ 2ᱴᱟ᱾ ᱟᱨ ᱛᱮᱦᱮᱧ ᱥᱮᱛᱟᱜ ᱠᱷᱚᱱ ᱵᱷᱤᱰᱤᱭᱳ ᱜᱮ ᱵᱟᱹᱧ ᱠᱚᱨᱟᱣ ᱠᱟᱫᱟ, ᱠᱟᱨᱚᱱ ᱩᱱᱟᱹᱜ ᱫᱟᱜ ᱪᱤᱠᱟᱹᱛᱮ ᱵᱷᱤᱰᱤᱭᱳᱢ ᱠᱚᱨᱟᱣᱟ? ᱥᱟᱨᱟ ᱫᱤᱱ ᱫᱟᱜ, ᱚᱠᱟ ᱥᱮᱫ ᱪᱟᱞᱟᱣ ᱦᱚᱸ ᱵᱟᱝ ᱜᱟᱱᱚᱜ ᱠᱟᱱᱟ, ᱯᱷᱟᱸᱠᱟ ᱥᱮᱫ ᱛᱩᱫ ᱦᱚᱸ ᱵᱟᱝ ᱜᱟᱱᱚᱜ ᱠᱟᱱᱟ᱾ ᱱᱚᱜᱼᱚᱭ ᱱᱤᱛᱚᱜ, ᱮᱭ ᱫᱮᱞᱟ ᱫᱮᱞᱟ ᱥᱳᱱᱟ, ᱫᱮᱞᱟ᱾ ᱱᱚᱜᱼᱚᱭ ᱱᱤᱛᱚᱜ ᱦᱚᱪᱪᱷᱮ ᱡᱟᱢᱟ ᱠᱚ ᱯᱟᱞᱴᱟᱣ ᱠᱟᱛᱮ, ᱱᱚᱜᱼᱚᱭ ᱥᱩᱱᱩᱢ ᱠᱚ ᱚᱡᱚᱜ ᱥᱟᱯᱷᱟ ᱠᱟᱛᱮ, ᱵᱟᱵᱟ ᱦᱚᱸᱧ ᱚᱡᱚᱜ ᱠᱟᱫᱮ, ᱡᱟᱢᱟ ᱠᱚᱧ ᱯᱟᱞᱴᱟᱣ ᱠᱟᱫᱮᱭᱟ ᱟᱨ ᱤᱧ ᱦᱚᱸ᱾ ᱮᱠᱤ ᱨᱚᱠᱚᱢ ᱡᱟᱹᱱᱤᱡ ᱯᱮ ᱫᱤᱱ ᱵᱟᱹᱞᱤᱧ ᱛᱩᱯᱩ ᱟᱠᱟᱱᱟ᱾ ᱛᱮᱦᱮᱧ ᱱᱤᱭᱮ ᱯᱮ ᱫᱤᱱ ᱵᱟᱹᱞᱤᱧ ᱛᱩᱯᱩ ᱟᱠᱟᱱᱟ᱾ ᱮᱠᱷᱚᱱ ᱛᱤᱱ ᱫᱤᱱ ᱱᱟᱜ ᱠᱷᱟᱱ ᱵᱟᱹᱞᱤᱧ ᱛᱩᱯᱩᱱᱟ, ᱡᱩᱫᱤ ᱱᱚᱝᱠᱟᱭ ᱫᱟᱜᱟ ᱮᱠᱷᱚᱱ ᱵᱟᱨ ᱯᱮ ᱫᱤᱱ᱾ ᱥᱩᱫᱷᱩ ᱡᱟᱢᱟ ᱯᱟᱞᱴᱟᱣ ᱜᱮ ᱦᱩᱭᱩᱜ ᱠᱟᱱ ᱛᱟᱹᱞᱤᱧᱟ᱾ ᱟᱨ ᱚᱱᱛᱮ ᱨᱮ ᱵᱟᱵᱟᱭ ᱠᱷᱮᱞ ᱠᱟᱱᱟ᱾ ᱟᱨ ᱡᱟᱦᱟᱸᱭ ᱠᱚᱣᱟᱜ ᱦᱳᱲᱳ ᱵᱮᱞᱮ ᱟᱠᱟᱱ ᱛᱟᱠᱚᱣᱟ, ᱩᱱᱠᱩ ᱫᱚ ᱛᱤᱱᱟᱹᱜ ᱨᱚᱠᱚᱢ ᱪᱤᱱᱛᱟᱹᱜ ᱠᱟᱱᱟ ᱠᱚ᱾ ᱟᱨ ᱡᱟᱦᱟᱸᱭ ᱠᱚᱠᱚ ᱤᱨ ᱜᱤᱛᱤᱡ ᱟᱠᱟᱫ ᱛᱟᱠᱚᱣᱟ, ᱮ ᱥᱳᱱᱟ, ᱦᱤᱡᱩᱜ ᱢᱮ᱾ ᱚᱸᱰᱮ ᱛᱤᱸᱜᱩᱱ ᱠᱟᱱᱟᱭ᱾ ᱟᱨ ᱦᱚᱪᱪᱷᱮ ᱵᱟᱵᱟ ᱠᱟᱹᱴᱤᱡ ᱦᱚᱸ ᱵᱟᱭ ᱛᱟᱦᱮᱱ ᱠᱟᱱᱟ ᱚᱲᱟᱜ ᱨᱮ, ᱩᱱᱤ ᱥᱟᱭᱠᱮᱞ ᱨᱮ ᱫᱮᱡ ᱠᱟᱫᱮᱭᱟᱞᱮ᱾ ᱢᱟᱱᱮ ᱪᱮᱫ ᱤᱧ ᱞᱟᱹᱭᱟ, ᱛᱮᱦᱮᱧ ᱥᱮᱛᱟᱜ ᱠᱷᱚᱱ ᱮᱠᱤ ᱨᱚᱠᱚᱢ ᱫᱟᱜ, ᱮᱠᱤ ᱨᱚᱠᱚᱢ᱾ ᱜᱤᱫᱽᱨᱟᱹ ᱛᱚ ᱟᱨ ᱚᱲᱟᱜ ᱨᱮ ᱥᱟᱨᱟᱫᱤᱱ ᱵᱟᱠᱚ ᱛᱟᱦᱮᱱᱟ ᱥᱮ, ᱯᱷᱟᱸᱠᱟ ᱛᱩᱫ ᱠᱚ ᱧᱟᱢᱟ, ᱦᱟᱱᱛᱮ ᱱᱟᱛᱮ ᱪᱟᱞᱟᱣ, ᱧᱮᱞ, ᱦᱟᱱᱟ ᱱᱚᱣᱟ᱾ ᱟᱨ ᱠᱟᱹᱴᱤᱡ ᱵᱟᱭ ᱛᱟᱦᱮᱱ ᱠᱟᱱᱟ᱾ ᱟᱨ ᱪᱮᱫ ᱞᱮᱠᱟ ᱨᱟᱵᱟᱝ ᱠᱟᱱᱟ, ᱥᱮᱛᱟᱜ ᱠᱷᱚᱱᱮ ᱫᱟᱜ ᱠᱷᱟᱹᱛᱤᱨ ᱛᱮ ᱡᱷᱚᱛᱚ ᱥᱳᱭᱮᱴᱟᱨ, ᱴᱩᱯᱤ ᱡᱷᱚᱛᱚ ᱞᱮ ᱦᱚᱨᱚᱜ ᱠᱟᱣᱱᱤᱡᱼᱟ᱾ ᱵᱟᱵᱟ ᱦᱚᱸ ᱡᱷᱚᱛᱚᱧ ᱦᱚᱨᱚᱜ ᱠᱟᱣᱫᱮᱭᱟ᱾ ᱢᱟᱱᱮ ᱮᱛᱚ ᱨᱟᱵᱟᱝ ᱵᱩᱡᱷᱟᱹᱜ ᱠᱟᱱᱟ᱾ ᱢᱟᱱᱮ ᱨᱟᱵᱟᱝ ᱥᱩᱨᱩ ᱨᱮᱜᱮ ᱫᱟᱜ ᱫᱟᱭ ᱱᱚᱝᱠᱟ, ᱛᱟᱦᱚᱞᱮ ᱛᱤᱱᱟᱹᱜ ᱡᱳᱨ ᱱᱟᱜ ᱠᱷᱟᱱ ᱨᱟᱵᱟᱝᱟ᱾ ᱠᱤ ᱡᱟᱹᱱᱤ ᱱᱤᱭᱟᱹ ᱫᱷᱟᱣ ᱫᱚ ᱛᱤᱱᱟᱹᱜ ᱡᱳᱨ ᱨᱟᱵᱟᱝ ᱠᱟᱱᱟ ᱱᱟᱜ ᱠᱷᱟᱱ᱾ ᱟᱨ ᱱᱚᱜᱼᱚᱭ ᱯᱤᱸᱰᱟᱹ ᱨᱮᱜᱮ ᱞᱮ ᱫᱮᱡ ᱟᱠᱟᱫᱮᱭᱟ ᱥᱟᱭᱠᱮᱞ ᱨᱮ, ᱟᱹᱪᱩᱨ ᱵᱟᱲᱟᱭᱮ ᱠᱟᱱᱟᱞᱮ ᱯᱤᱸᱰᱟᱹ ᱨᱮᱜᱮ, ᱮᱴᱟᱜ ᱥᱮᱫ ᱫᱚ ᱵᱟᱝ ᱟᱨᱠᱤ᱾ ᱢᱟᱱᱮ ᱮᱠᱤ ᱨᱚᱠᱚᱢᱮ ᱫᱟᱜ ᱮᱫᱟ ᱥᱮᱛᱟᱜ ᱠᱷᱚᱱ, ᱚᱠᱟ ᱨᱮᱫᱚᱢ ᱟᱹᱪᱩᱨ ᱵᱟᱲᱟᱜᱼᱟ? ᱯᱤᱸᱰᱟᱹ ᱨᱮᱜᱮ ᱞᱮ ᱟᱹᱪᱩᱨ ᱵᱟᱲᱟᱭᱮ ᱠᱟᱱᱟ᱾ ᱟᱨ ᱱᱤᱛᱚᱜ ᱫᱚ ᱱᱚᱜᱼᱚᱭ ᱨᱟᱱᱱᱟ ᱚᱲᱟᱜ ᱫᱷᱟᱨᱮᱧ ᱦᱮᱡ ᱟᱠᱟᱱᱟ᱾ ᱫᱚᱢᱮ ᱡᱳᱨᱮ ᱫᱟᱜ ᱮᱫᱟ, ᱫᱟᱠᱟ ᱞᱩᱧ ᱦᱮᱡ ᱟᱠᱟᱱᱟ, ᱫᱟᱠᱟ ᱡᱚᱢ ᱦᱩᱭᱩᱜ ᱞᱟᱹᱜᱤᱫ᱾ ᱟᱨ ᱪᱮᱫ ᱤᱧ ᱞᱟᱹᱭᱟ, ᱮᱛᱚ ᱫᱟᱜ ᱫᱟᱭ, ᱪᱮᱫ ᱫᱟᱠᱟ ᱩᱛᱩ ᱤᱥᱤᱱ ᱦᱚᱸ ᱢᱩᱥᱠᱤᱞ, ᱢᱟᱱᱮ ᱡᱮ ᱯᱷᱟᱸᱠᱟ ᱨᱮ ᱡᱩᱫᱤ ᱥᱟᱦᱟᱱ ᱠᱚ ᱢᱮᱱᱟᱜᱼᱟ, ᱪᱤᱠᱟᱹᱛᱮᱢ ᱟᱹᱜᱩᱭᱟ? ᱪᱷᱟᱛᱟ ᱪᱷᱟᱛᱟ ᱛᱮᱢ ᱟᱹᱜᱩᱭ ᱨᱮᱦᱚᱸ ᱚᱨᱫᱷᱮᱠ ᱥᱟᱦᱟᱱ ᱫᱚ ᱞᱚᱦᱚᱫ ᱪᱟᱵᱟᱜᱼᱟ᱾ ᱮᱛᱚ ᱛᱮᱦᱮᱧ ᱡᱟᱞᱟ ᱵᱩᱡᱷᱟᱹᱜ ᱠᱟᱱᱟ᱾ ᱴᱷᱤᱠ ᱴᱷᱟᱠ ᱪᱮᱫ ᱛᱮᱫ ᱦᱚᱸ ᱠᱟᱹᱢᱤ ᱦᱚᱸ ᱵᱟᱝ ᱜᱟᱱᱚᱜ ᱠᱟᱱᱟ, ᱪᱮᱫ ᱦᱚᱸ ᱵᱟᱝ ᱜᱟᱱᱚᱜ ᱠᱟᱱᱟ ᱟᱨᱠᱤ ᱛᱮᱦᱮᱧ ᱫᱚ᱾ ᱟᱨ ᱱᱚᱜᱼᱚᱭ ᱱᱚᱛᱮ ᱨᱮ ᱤᱧ ᱢᱟᱭ ᱤᱥᱤᱱ ᱠᱟᱫᱟ, ᱵᱮᱥᱤ ᱠᱤᱪᱷᱩ ᱵᱟᱭ ᱤᱥᱤᱱ ᱠᱟᱫᱟ, ᱱᱚᱜᱼᱚ ᱱᱚᱣᱟ ᱠᱚᱜᱮ᱾ ᱢᱟᱱᱮ ᱫᱟᱹᱞ ᱟᱨ ᱟᱹᱞᱩ ᱨᱟᱥᱮ ᱠᱮᱫᱟᱭ, ᱟᱨ ᱥᱮᱛᱟᱜ ᱵᱮᱲᱟ ᱠᱷᱟᱹᱡᱟᱹᱲᱤ ᱡᱚᱢ ᱞᱟᱹᱜᱤᱫ ᱟᱹᱞᱩ ᱵᱷᱟᱹᱡᱤ ᱞᱮᱫᱟᱞᱮ, ᱚᱱᱟ ᱠᱟᱹᱴᱤᱡ ᱛᱟᱦᱮᱸ ᱞᱮᱱ ᱜᱮᱭᱟ᱾ ᱟᱨ ᱠᱟᱞᱞᱟ ᱟᱨ ᱟᱹᱞᱩ ᱵᱷᱟᱹᱡᱤ, ᱚᱱᱟ ᱠᱟᱞᱞᱟ ᱫᱚ ᱦᱚᱪᱪᱷᱮ ᱥᱮᱛᱟᱜ ᱨᱮᱠᱤᱱ ᱜᱚᱫ ᱞᱮᱫᱟ ᱚᱱᱠᱟ ᱫᱟᱜ ᱫᱟᱜ ᱛᱮᱜᱮ ᱡᱟᱹᱱᱤᱡ, ᱦᱮᱸ᱾ ᱟᱨ ᱦᱚᱸᱜᱼᱚ ᱱᱚᱣᱟ ᱫᱚ ᱵᱟᱵᱟᱣᱟᱜ ᱤᱱ ᱛᱮᱫ ᱠᱟᱱᱟ ᱟᱨᱠᱤ, ᱦᱚᱞᱟ ᱞᱮ ᱡᱤᱞ ᱞᱮ ᱟᱹᱜᱩ ᱞᱮᱫᱟ ᱛᱚ, ᱚᱱᱟ ᱜᱮ᱾ ᱟᱨ ᱤᱧ ᱫᱚ ᱱᱚᱣᱟ ᱫᱟᱠᱟᱧ ᱞᱩ ᱠᱟᱣᱱᱤᱡᱼᱟ, ᱡᱚᱢ ᱦᱩᱭ ᱞᱮᱱ ᱜᱮ ᱱᱤᱛᱚᱜ ᱫᱚ᱾ ᱟᱨ ᱱᱚᱜᱼᱚᱭ ᱧᱮᱞ ᱫᱟᱯᱮ, ᱱᱚᱛᱮᱧ ᱦᱮᱡ ᱟᱠᱟᱱᱟ ᱠᱩᱧ ᱵᱩᱴᱟᱹ ᱥᱮᱫ ᱫᱟᱜ ᱧᱮᱞ᱾ ᱛᱤᱱᱟᱹᱜ ᱡᱳᱨᱮ ᱫᱟᱜ ᱟᱠᱟᱫᱟ ᱮᱠᱫᱚᱢ, ᱱᱚᱜᱼᱚ ᱱᱚᱣᱟ ᱠᱚ ᱤᱭᱟᱹ ᱪᱟᱵᱟ ᱟᱠᱟᱱᱟ, ᱞᱚᱥᱚᱫ ᱪᱟᱵᱟ ᱟᱠᱟᱱᱟ᱾ ᱱᱚᱜᱼᱚ ᱱᱚᱣᱟ ᱠᱚ ᱪᱮᱫ ᱞᱮᱠᱟ ᱪᱟᱵᱟ ᱟᱠᱟᱱ ᱛᱟᱠᱚᱣᱟ ᱤᱧ ᱢᱟ ᱛᱟᱠᱚ᱾ ᱫᱟᱜ ᱡᱷᱤᱴᱟᱹ ᱛᱮ ᱟᱨ ᱛᱮ ᱥᱚᱨᱵᱚᱱᱟᱥ ᱟᱠᱟᱫ ᱛᱟᱠᱚᱣᱟ᱾ ᱪᱮᱫ ᱞᱮᱠᱟ ᱫᱟᱜ, ᱫᱚᱢᱮ ᱫᱟᱜ ᱟᱠᱟᱫᱟ᱾ ᱢᱟᱱᱮ ᱟᱹᱛᱩᱜ ᱠᱟᱱᱛᱮ ᱵᱷᱟᱜᱮ ᱜᱮ, ᱡᱩᱫᱤ ᱛᱚᱸᱵᱟ ᱛᱟᱦᱮᱸ ᱠᱚᱜᱼᱟ ᱛᱚ ᱢᱩᱥᱠᱤᱞ᱾ ᱟᱨ ᱱᱚᱜᱼᱚᱭ ᱤᱧ ᱦᱚᱸ ᱪᱷᱟᱛᱟ ᱦᱟᱛᱮᱧ ᱦᱮᱡ ᱟᱠᱟᱱᱟ᱾ ᱟᱨᱦᱚᱸ ᱯᱮ ᱞᱟᱹᱭᱟ ᱜᱤᱫᱽᱨᱟᱹᱭ ᱢᱟᱸᱫᱟᱜ ᱠᱟᱱ ᱨᱮᱦᱚᱸ ᱫᱟᱬᱟ ᱵᱟᱲᱟᱭᱮᱫᱟᱭ᱾ ᱟᱨ ᱵᱟᱵᱟᱣᱟᱜ ᱠᱟᱱᱰᱚ, ᱦᱟᱸᱰᱮ ᱥᱤᱲᱤ ᱨᱮ ᱫᱮᱡ ᱮ ᱯᱟᱹᱨᱠᱟᱹᱣ ᱠᱟᱱᱟᱭ ᱥᱮ, ᱫᱤᱭᱮ ᱱᱚᱸᱰᱮ ᱦᱚᱸ ᱚᱱᱠᱟ ᱦᱟᱥᱟ ᱥᱤᱲᱤ ᱛᱟᱠᱚ ᱱᱚᱸᱰᱮ ᱤᱧ ᱵᱟᱵᱟ ᱛᱟᱠᱚ ᱴᱷᱮᱱ, ᱚᱸᱰᱮ ᱦᱚᱸ ᱚᱱᱠᱟ ᱨᱟᱵᱚᱲ ᱨᱟᱵᱚᱲ ᱛᱮ ᱫᱮᱡ ᱟᱠᱟᱱᱟ᱾ ᱮᱠᱫᱚᱢᱮ ᱫᱮᱡ ᱦᱮᱡ ᱟᱠᱟᱱᱟ, ᱢᱟᱱᱮ ᱚᱨᱫᱷᱮᱠ ᱮ ᱫᱮᱡ ᱞᱮᱱᱟ ᱟᱨᱠᱤ᱾ ᱫᱤᱭᱮ ᱤᱧ ᱟᱭᱟᱜ ᱛᱟᱭᱚᱢ ᱛᱟᱭᱚᱢ ᱛᱤᱧ ᱦᱮᱡ ᱟᱠᱟᱱᱟ᱾ ᱦᱟᱸᱰᱮ ᱫᱚ ᱡᱮᱢᱚᱱ ᱮᱠᱫᱚᱢ ᱢᱟᱱᱮ ᱤᱭᱟᱹ ᱥᱟᱺᱦᱤᱡ ᱜᱮᱭᱟ, ᱢᱟᱱᱮ ᱠᱚᱪᱮ ᱥᱟᱺᱦᱤᱡ ᱜᱮᱭᱟ᱾ ᱟᱨ ᱦᱟᱥᱟ ᱥᱤᱲᱤ ᱱᱚᱸᱰᱮ ᱫᱚ ᱮᱠᱫᱚᱢ ᱠᱟᱹᱴᱤᱡ ᱥᱚᱡᱷᱮ ᱥᱚᱡᱷᱮ ᱴᱟᱭᱤᱯ ᱜᱮᱭᱟ᱾ ᱢᱟᱱᱮ ᱟᱹᱰᱤ ᱛᱚᱯᱷᱟᱛ, ᱧᱩᱨᱦᱩ ᱞᱮᱱᱠᱷᱟᱱ ᱱᱚᱣᱟ ᱨᱮᱜᱮ ᱵᱮᱥᱤ ᱵᱟᱡᱟᱜᱼᱟᱭ᱾ ᱳᱭ ᱡᱚᱱᱱᱚ ᱟᱭᱟᱜ ᱛᱟᱭᱚᱢ ᱛᱟᱭᱚᱢ ᱛᱤᱧ ᱦᱮᱡ ᱟᱠᱟᱱ ᱛᱮ ᱪᱷᱟᱫᱽ ᱞᱤᱧ ᱦᱮᱡ ᱟᱠᱟᱱᱟ, ᱱᱚᱸᱰᱮ ᱞᱤᱧ ᱫᱩᱲᱩᱵ ᱟᱠᱟᱱᱟ, ᱠᱚᱭᱚᱜ ᱠᱟᱫᱟᱞᱤᱧ᱾ ᱟᱨ ᱛᱮᱦᱮᱧ ᱫᱚ ᱠᱟᱹᱴᱤᱡ ᱥᱤᱛᱩᱝ ᱠᱟᱫᱟ, ᱯᱷᱟᱸᱠᱟ ᱠᱟᱫᱟ, ᱵᱷᱟᱜᱮ ᱜᱮ ᱵᱩᱡᱷᱟᱹᱜ ᱠᱟᱱᱟ᱾ ᱟᱨ ᱦᱚᱞᱟ ᱛᱤᱱᱟᱹᱜ ᱡᱳᱨ ᱠᱚᱥᱴᱚ ᱵᱟᱵᱟ, ᱫᱚᱢᱮ ᱥᱤᱛᱩᱝ, ᱫᱚᱢᱮ ᱥᱤᱛᱩᱝ ᱤᱧ ᱞᱟᱹᱭᱫᱟ, ᱫᱚᱢᱮ ᱫᱟᱜ ᱠᱮᱫᱟ ᱟᱹᱲᱤᱥ ᱜᱮ ᱥᱮᱛᱟᱜ ᱠᱷᱚᱱ ᱥᱟᱨᱟ ᱫᱤᱱ ᱧᱤᱫᱟᱹ ᱫᱷᱟᱹᱵᱤᱡ᱾ ᱟᱨ ᱛᱮᱦᱮᱧ ᱥᱮᱛᱟᱜ ᱠᱷᱚᱱ ᱜᱮ ᱯᱷᱟᱸᱠᱟ ᱠᱟᱫᱟ ᱱᱚᱛᱮ᱾ ᱟᱨ ᱱᱚᱜᱼᱚᱭ ᱠᱷᱮᱞ ᱠᱟᱱᱟ᱾ ᱚᱸᱰᱮ ᱫᱩᱲᱩᱵ ᱠᱟᱹᱫᱤᱧ ᱪᱟᱞᱟ ᱨᱮ, ᱟᱨ ᱤᱧ ᱦᱚᱸ ᱱᱚᱸᱰᱮ ᱫᱩᱲᱩᱵ ᱟᱠᱟᱱᱟ᱾ ᱢᱟᱱᱮ ᱛᱮᱦᱮᱧ ᱠᱟᱹᱴᱤᱡ ᱥᱤᱛᱩᱝ ᱠᱟᱛᱮ ᱵᱷᱟᱜᱮ ᱵᱩᱡᱷᱟᱹᱜ ᱠᱟᱱᱟ, ᱵᱟᱠᱷᱟᱱ ᱡᱟᱪᱪᱷᱟᱛᱟ ᱵᱩᱡᱷᱟᱹᱜ ᱠᱟᱱ ᱛᱟᱦᱮᱸᱫ ᱟᱹᱲᱤᱥ ᱜᱮ᱾ ᱮᱢᱱᱤ ᱛᱮᱜᱮ ᱯᱮᱸᱪ ᱯᱮᱸᱪ ᱠᱮᱪ ᱠᱮᱪ, ᱟᱨ ᱱᱩᱭ ᱛᱚ ᱮᱠᱫᱚᱢ ᱚᱛ ᱨᱮ ᱟᱬᱜᱚ ᱥᱟᱱᱟᱭᱮ ᱠᱟᱱᱟ᱾ ᱛᱟᱦᱮᱸ ᱜᱮ ᱵᱟᱭ ᱛᱟᱦᱮᱱ ᱠᱟᱱᱟ ᱵᱤᱪᱷᱱᱟᱹ ᱨᱮ, ᱚᱲᱟᱜ ᱨᱮ᱾ ᱟᱨ ᱛᱩᱯᱩ ᱥᱟᱯᱷᱟ ᱡᱚᱢ ᱡᱷᱚᱛᱚ ᱜᱮ ᱦᱩᱭ ᱠᱟᱱ ᱛᱟᱹᱞᱤᱧᱟ᱾ ᱢᱟᱱᱮ ᱵᱟᱨ ᱯᱮ ᱫᱤᱱ ᱵᱟᱹᱞᱤᱧ ᱛᱩᱯᱩ ᱠᱟᱱᱟ, ᱫᱤᱭᱮ ᱛᱮᱦᱮᱧ ᱫᱚ ᱥᱤᱛᱩᱝ ᱠᱟᱫᱟ᱾ ᱟᱨ ᱦᱚᱲᱢᱚ ᱠᱚ ᱵᱷᱟᱜᱮ ᱵᱟᱭ ᱵᱩᱡᱷᱟᱹᱜ ᱠᱟᱱᱟ, ᱵᱟᱵᱟ ᱦᱚᱸ ᱡᱟᱹᱱᱤᱡ ᱵᱷᱟᱜᱮ ᱵᱟᱭ ᱵᱩᱡᱷᱟᱹᱣᱮᱫ ᱛᱟᱦᱮᱸᱫ᱾ ᱳᱭ ᱡᱚᱱᱱᱚ ᱛᱩᱯᱩ ᱠᱮᱫᱮᱭᱟᱹᱧ ᱟᱡ ᱦᱚᱸ, ᱢᱟᱱᱮ ᱢᱟᱢᱟ ᱠᱟᱱ ᱨᱮᱦᱚᱸᱭ᱾ ᱠᱟᱨᱚᱱ ᱫᱚ ᱢᱟᱱᱮ ᱦᱚᱲᱢᱚ ᱵᱷᱟᱜᱮ ᱵᱟᱭ ᱵᱩᱡᱷᱟᱹᱜᱼᱟ ᱥᱮ, ᱵᱟᱨ ᱯᱮ ᱫᱤᱱ ᱵᱟᱝ ᱛᱩᱯᱩ ᱞᱮᱠᱷᱟᱱ, ᱛᱟᱦᱚᱞᱮ ᱟᱫᱚᱧ ᱛᱩᱯᱩ ᱠᱮᱫᱮᱭᱟ, ᱞᱚᱞᱚ ᱫᱟᱜ ᱛᱮᱜᱮᱧ ᱡᱚᱫ ᱥᱟᱯᱷᱟ ᱠᱮᱫᱮᱭᱟ ᱟᱨᱠᱤ, ᱛᱩᱯᱩ ᱫᱚ ᱵᱟᱝ, ᱡᱚᱫ ᱥᱟᱯᱷᱟ ᱜᱮ᱾ ᱟᱨ ᱱᱚᱜᱼᱚᱭ ᱠᱷᱮᱞ ᱠᱟᱱᱟᱭ᱾ ᱟᱨ ᱟᱹᱞᱤᱧ ᱫᱚ ᱪᱮᱫ ᱞᱤᱧ ᱪᱤᱠᱟᱹᱭᱟ ᱱᱚᱸᱰᱮ ᱫᱚ? ᱠᱳᱱᱳ ᱪᱮᱫ ᱠᱟᱹᱢᱤ ᱦᱚᱸ ᱵᱟᱹᱱᱩᱜ ᱛᱟᱹᱞᱤᱧᱟ᱾ ᱡᱚᱢᱟᱞᱤᱧ, ᱧᱩᱭᱟᱞᱤᱧ ᱟᱨ ᱞᱤᱧ ᱛᱟᱦᱮᱱᱟ᱾ ᱟᱨ ᱠᱩᱞᱦᱤ ᱵᱟᱲᱟ, ᱢᱟᱱᱮ ᱱᱚᱣᱟ ᱠᱚᱨᱮ ᱜᱮᱞᱤᱧ ᱟᱹᱪᱩᱨ ᱵᱟᱲᱟ ᱟᱨᱠᱤ᱾ ᱜᱤᱫᱽᱨᱟᱹ ᱠᱚᱞᱤᱧ ᱠᱚᱭᱚᱜ ᱠᱚᱣᱟ, ᱥᱤᱢ ᱠᱚᱞᱤᱧ ᱠᱚᱭᱚᱜ ᱠᱚᱣᱟ, ᱪᱮᱫ ᱦᱚᱸ ᱵᱟᱝ᱾ ᱟᱨ ᱡᱟᱱᱞᱟ ᱥᱮᱫ ᱮ ᱨᱚᱲ ᱟᱠᱚ ᱠᱟᱱᱟ, ᱮ, ᱮ᱾ ᱚᱱᱛᱮ ᱫᱤᱥᱟᱹᱭᱮᱫ ᱠᱚᱣᱟᱭ᱾ ᱱᱚᱰᱮ ᱡᱟᱹᱱᱤᱡ ᱵᱷᱟᱜᱮ ᱵᱩᱡᱷᱟᱹᱣ ᱫᱟᱭ ᱮᱠᱫᱚᱢ᱾ ᱦᱚᱲ ᱠᱚᱭ ᱫᱤᱥᱟᱹᱭᱮᱫ ᱠᱚᱣᱟ ᱥᱮ ᱱᱚᱰᱮ ᱠᱷᱚᱱ ᱦᱚᱸ ᱟᱹᱰᱤ ᱪᱮᱦᱨᱟ᱾ ᱟᱨ ᱤᱧ ᱢᱟᱢᱟ ᱨᱮᱱ ᱜᱤᱫᱽᱨᱟᱹ ᱠᱤᱱ ᱦᱮᱡ ᱞᱮᱱᱟ ᱥᱮ, ᱩᱱᱠᱤᱱ ᱥᱟᱨᱟᱫᱤᱱ ᱚᱸᱰᱮ ᱠᱤᱱ ᱦᱮᱡ ᱠᱚᱜ ᱠᱟᱱ ᱛᱮᱠᱤᱱ ᱫᱩᱲᱩᱵ ᱠᱚᱜ ᱠᱟᱱ ᱛᱟᱦᱮᱸᱫ ᱵᱟᱨ ᱦᱚᱲ᱾ ᱟᱹᱰᱤ ᱪᱮᱦᱨᱟ ᱡᱟᱹᱱᱤᱡ ᱠᱤᱱ ᱵᱩᱡᱷᱟᱹᱣᱮᱫ ᱛᱟᱦᱮᱸᱫ ᱩᱱᱠᱤᱱ᱾ ᱢᱟᱱᱮ ᱫᱤᱥᱟᱹᱜ ᱠᱟᱱᱟ ᱥᱮ ᱡᱟᱱᱞᱟ ᱥᱮᱫ ᱠᱷᱚᱱ ᱨᱟᱥᱛᱟ, ᱟᱹᱰᱤ ᱪᱮᱦᱨᱟ ᱠᱤᱱ ᱫᱩᱲᱩᱵ ᱠᱚᱜᱼᱟ ᱟᱨ ᱦᱚᱲ ᱠᱤᱱ ᱠᱚᱭᱚᱜ ᱠᱟᱠᱚ ᱠᱟᱱ ᱛᱟᱦᱮᱸᱫ᱾ ᱟᱨ ᱛᱮᱦᱮᱧ ᱫᱚ ᱱᱚᱜᱼᱚ ᱱᱚᱝᱠᱟ ᱠᱟᱹᱴᱤᱡ ᱯᱚᱨᱤᱥᱠᱟᱨ ᱠᱟᱫᱟᱭ, ᱢᱟᱱᱮ ᱨᱤᱢᱤᱞ ᱯᱷᱟᱸᱠᱟ ᱪᱟᱵᱟ ᱠᱟᱫᱟᱭ, ᱦᱟᱞᱠᱟ ᱦᱟᱞᱠᱟᱭ ᱥᱤᱛᱩᱝ ᱠᱟᱫᱟ, ᱡᱮ ᱫᱚᱢᱮ ᱡᱳᱨ ᱥᱤᱛᱩᱝ ᱛᱟ ᱦᱚᱸ ᱵᱟᱝ ᱟᱨ ᱫᱚᱢᱮ ᱠᱚᱢ ᱛᱟ ᱦᱚᱸ ᱵᱟᱝ ᱟᱨᱠᱤ, ᱢᱟᱱᱮ ᱢᱚᱴᱟᱢᱩᱴᱤ ᱥᱤᱛᱩᱝ ᱠᱟᱫᱟᱭ ᱟᱨᱠᱤ᱾ ᱫᱤᱭᱮ ᱪᱷᱟᱫᱽ ᱠᱷᱚᱱ ᱦᱮᱡ ᱠᱟᱛᱮ ᱞᱟᱛᱟᱨ ᱨᱮᱞᱤᱧ ᱜᱤᱛᱤᱡ ᱞᱮᱱᱟ ᱟᱹᱰᱤ ᱜᱷᱟᱹᱲᱤᱡ, ᱟᱨ ᱦᱚᱴᱟᱛ ᱠᱚᱨᱮ ᱮᱠᱫᱚᱢ ᱫᱟᱜ ᱦᱮᱡ ᱜᱚᱫ ᱟᱠᱟᱱᱟ᱾ ᱟᱨ ᱱᱚᱣᱟ ᱠᱚ ᱛᱟᱥᱮ ᱛᱟᱦᱮᱸ ᱠᱟᱱᱟ ᱡᱷᱚᱛᱚ, ᱚᱱᱟ ᱠᱚ ᱦᱟᱹᱨ ᱟᱹᱜᱩ ᱠᱟᱛᱮ ᱯᱟᱨᱠᱚᱢ ᱨᱮᱜᱮᱧ ᱫᱚᱦᱚ ᱠᱮᱫᱟ᱾ ᱟᱫᱚ ᱜᱩᱲᱭᱟᱹ ᱫᱚ ᱵᱟᱹᱧ ᱜᱩᱲᱭᱟᱹ, ᱢᱟᱱᱮ ᱵᱟᱹᱧ ᱯᱟᱴ ᱞᱮᱫᱟ ᱟᱨᱠᱤ᱾ ᱟᱨ ᱱᱚᱜᱼᱚᱭ ᱱᱚᱣᱟ ᱠᱷᱩᱪᱤ ᱤᱧ ᱢᱟᱭ ᱤᱨ ᱟᱹᱜᱩ ᱠᱟᱫᱟ ᱛᱮᱦᱮᱧ, ᱢᱟᱱᱮ ᱠᱟᱹᱢᱤ ᱵᱟᱭ ᱧᱟᱢ ᱮᱫᱟ, ᱚᱱᱟ ᱠᱟᱹᱢᱤᱭᱮᱫᱟᱭ᱾ ᱢᱟᱱᱮ ᱡᱚᱱᱚᱜ ᱦᱚᱸᱛᱚ ᱫᱚᱨᱠᱟᱨ ᱚᱲᱟᱜ ᱨᱮ᱾ ᱟᱨ ᱱᱚᱛᱮ ᱨᱮᱫᱚ ᱩᱱᱠᱤᱱ ᱵᱟᱨᱭᱟ ᱦᱟᱹᱠᱩ, ᱩᱱᱠᱤᱱ ᱩᱛᱩ ᱠᱤᱱ ᱦᱩᱭᱩᱜᱼᱟ ᱛᱮᱦᱮᱧ ᱫᱚ᱾ ᱟᱨ ᱫᱟᱠᱟ ᱠᱟᱹᱴᱤᱡ ᱥᱮᱛᱟᱜ ᱨᱮᱞᱮ ᱤᱥᱤᱱ ᱞᱮᱫᱟ, ᱟᱨᱦᱚᱸ ᱱᱤᱛᱚᱜ ᱞᱮ ᱤᱥᱤᱱ ᱞᱟᱹᱜᱤᱫ ᱞᱚᱞᱚ ᱫᱟᱠᱟ ᱜᱮ ᱟᱨᱠᱤ᱾ ᱱᱚᱛᱮ ᱨᱮᱫᱚ ᱱᱚᱜᱼᱚᱭ ᱜᱮᱫᱮᱫ ᱠᱤᱱᱟᱹᱭ, ᱱᱩᱠᱤᱱ ᱜᱮ ᱛᱮᱦᱮᱧ ᱫᱚ ᱩᱛᱩ ᱠᱤᱱ ᱦᱩᱭᱩᱜᱼᱟ᱾ ᱢᱟᱱᱮ ᱠᱟᱹᱴᱤᱡ ᱠᱟᱹᱴᱤᱡ ᱜᱮᱠᱤᱱ, ᱵᱮᱥᱤ ᱵᱟᱹᱠᱤᱱ ᱢᱟᱨᱟᱝ ᱜᱮᱭᱟ᱾ ᱱᱤᱛᱚᱜ ᱫᱚ ᱧᱤᱫᱟᱹ ᱟᱠᱟᱱᱟ᱾ ᱟᱨ ᱪᱮᱫ ᱤᱧ ᱞᱟᱹᱭᱟ, ᱵᱟᱵᱟ ᱡᱟᱹᱯᱤᱫ ᱫᱟᱭ ᱟᱨ ᱢᱟᱡᱷᱮ ᱢᱚᱫᱽᱫᱷᱮ ᱵᱮᱨᱮᱫ ᱠᱟᱱᱟᱭ, ᱩᱞᱟᱹᱭ ᱫᱟᱭ, ᱠᱷᱳᱜ ᱠᱟᱱᱟᱭ, ᱪᱤᱠᱟᱹᱭ ᱫᱟᱭ᱾ ᱡᱟᱞᱟ ᱪᱟᱵᱟ ᱜᱮ, ᱛᱤᱥ ᱡᱮ ᱵᱷᱟᱜᱮᱜᱼᱟᱭ, ᱛᱤᱥ ᱡᱮ ᱥᱤᱛᱩᱝ ᱟᱭ᱾ ᱱᱚᱜᱼᱚ ᱱᱚᱣᱟ ᱫᱟᱜ ᱦᱚᱛᱮᱡ ᱛᱮ ᱵᱮᱥᱤᱨ ᱵᱷᱟᱜᱽ ᱜᱮ ᱢᱟᱸᱫᱟᱜᱼᱟᱭ᱾ ᱡᱚᱠᱷᱚᱱ ᱜᱮ ᱢᱟᱱᱮ ᱫᱟᱜᱟᱭ, ᱩᱱᱜᱮ ᱢᱟᱸᱫᱟᱜᱼᱟᱭ᱾ ᱟᱨ ᱱᱤᱛᱚᱜ ᱥᱮᱢ, ᱱᱤᱛᱚᱜ ᱮ ᱠᱷᱳᱜ ᱠᱮᱫᱟ, ᱩᱞᱟᱹ ᱠᱮᱫᱟᱭ ᱠᱟᱹᱴᱤᱡ ᱪᱩᱞᱩᱝ ᱟᱨᱠᱤ᱾ ᱱᱤᱛᱚᱜ ᱫᱚ ᱠᱟᱹᱡ ᱪᱩᱞᱩᱝ ᱦᱮᱢ ᱟᱠᱟᱫᱮᱭᱟ᱾ ᱟᱨ ᱵᱟᱨ ᱯᱮ ᱫᱷᱟᱣ ᱚᱱᱠᱟᱭᱮᱱᱟ, ᱜᱤᱛᱤᱡ ᱠᱷᱟᱱ ᱜᱮ ᱠᱷᱳᱜ ᱠᱟᱱᱟ ᱟᱨ ᱩᱞᱟᱹ ᱜᱚᱫ ᱠᱟᱜ ᱠᱟᱱᱟᱭ᱾ ᱢᱟᱱᱮ ᱥᱟᱱᱛᱤ ᱛᱮᱦᱚᱸ ᱵᱟᱭ ᱡᱟᱹᱯᱤᱫ ᱫᱟᱲᱮᱭᱟᱜ ᱠᱟᱱᱟ, ᱥᱟᱱᱛᱤ ᱛᱮᱦᱚᱸ ᱵᱟᱭ ᱡᱟᱹᱯᱤᱫ ᱫᱟᱲᱮᱭᱟᱜ ᱠᱟᱱᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱡᱩᱫᱤ ᱪᱮᱱᱮᱞ ᱨᱮᱯᱮ ᱱᱟᱣᱟ ᱜᱮᱭᱟ, ᱩᱱᱠᱩ ᱥᱟᱵᱥᱠᱨᱟᱭᱤᱵ ᱠᱟᱹᱛᱤᱧ ᱯᱮ᱾ ᱟᱨ ᱵᱷᱤᱰᱤᱭᱳ ᱧᱮᱞ ᱛᱤᱧ ᱯᱮ, ᱪᱮᱫ ᱞᱮᱠᱟ ᱦᱩᱭᱩᱜ ᱠᱟᱱ ᱛᱤᱧᱟ, ᱠᱚᱢᱮᱱᱴ ᱠᱟᱛᱮ ᱢᱤᱛᱟᱹᱧ ᱯᱮ᱾ ᱥᱟᱱᱟᱢ ᱠᱚᱜᱮ ᱥᱟᱹᱜᱩᱱ ᱧᱤᱫᱟᱹ᱾